ᱦᱩᱰᱤᱧ ᱢᱟᱪᱷᱟ ᱧᱚᱜ ᱤᱧ ᱠᱟᱹᱢᱤ ᱧᱚᱜᱟ ᱛᱟᱵᱚᱱ᱾ ᱟᱨ ᱠᱟᱹᱢᱤ ᱫᱚ ᱱᱟᱦᱟᱜ ᱦᱩᱭᱩᱜ ᱠᱟᱱᱟ, ᱫᱮᱞᱟ ᱵᱚᱱ ᱱᱟᱦᱟᱜ ᱤᱧ ᱩᱫᱩᱜ ᱟᱯᱮ ᱠᱟᱱ ᱛᱟᱵᱚᱱᱟ᱾ ᱦᱚᱸᱜᱼᱚᱭ ᱱᱚᱰᱮ ᱡᱟᱦᱟᱸ ᱢᱩᱪᱟᱹᱫ ᱠᱷᱩᱱᱴᱤ ᱢᱮᱱᱟᱜᱼᱟ ᱛᱟᱵᱚᱱ, ᱢᱩᱪᱟᱹᱫ ᱠᱷᱩᱱᱴᱤ ᱯᱚᱨᱮ ᱱᱚᱣᱟ ᱟᱲᱮ ᱢᱚᱴᱟᱢᱩᱴᱤ ᱯᱮᱭᱟ ᱜᱟᱱ ᱠᱷᱩᱱᱴᱤᱧ ᱵᱤᱫᱟ ᱛᱟᱵᱚᱱ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱥᱟᱶ ᱥᱟᱶᱛᱮ ᱦᱮᱡ ᱮᱱ ᱛᱟᱵᱚᱱᱤᱧ ᱟᱨ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮ᱾ ᱟᱨ ᱱᱚᱣᱟ ᱵᱷᱤᱰᱤᱭᱳ ᱨᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱛᱟᱵᱚᱱᱟ᱾ ᱟᱨ ᱱᱚᱜᱼᱚᱭ ᱱᱚᱝᱠᱟ ᱥᱮᱛᱟᱜ ᱥᱮᱛᱟᱜ ᱜᱮ ᱵᱷᱤᱰᱤᱭᱳᱧ ᱟᱹᱜᱩ ᱟᱠᱟᱫ ᱛᱟᱵᱚᱱᱟ᱾ ᱛᱚ ᱛᱮᱦᱮᱧ ᱫᱚ ᱵᱮᱨᱮᱫ ᱛᱚᱨᱟ ᱠᱷᱚᱱᱟᱜ ᱵᱮᱨᱟᱜ ᱢᱩᱠᱷ ᱜᱮ ᱵᱟᱹᱧ ᱧᱮᱞ ᱧᱟᱢ ᱟᱠᱟᱫ ᱛᱟᱵᱚᱱᱟ᱾ ᱢᱟᱱᱮ ᱨᱤᱢᱤᱞ ᱛᱮ ᱮᱠᱫᱚᱢᱮ ᱮᱥᱮᱫ ᱩᱛᱟᱹᱨ ᱟᱠᱟᱱᱟ ᱛᱟᱵᱚᱱ᱾ ᱱᱤᱛᱚᱝ ᱴᱟᱭᱤᱢ ᱠᱚᱦᱚᱸ ᱦᱩᱭᱮᱱ ᱜᱮᱭᱟ ᱢᱚᱴᱟᱢᱩᱴᱤ ᱛᱟᱵᱚᱱ ᱥᱮᱛᱟᱜ ᱳᱭ 8ᱴᱟ ᱜᱟᱱ ᱥᱟᱰᱮ ᱞᱟᱹᱜᱤᱫᱚᱜ ᱠᱟᱱ ᱜᱮᱭᱟ ᱦᱟᱸᱜ᱾ ᱟᱨ ᱱᱤᱛᱚᱜ ᱫᱷᱟᱹᱵᱤᱡ ᱛᱮᱦᱚᱸ ᱨᱤᱢᱤᱞ ᱛᱮ ᱫᱟᱱᱟᱝ ᱩᱛᱟᱹᱨ ᱟᱠᱟᱱᱟᱭ ᱵᱮᱨ, ᱚᱱᱟ ᱠᱷᱟᱹᱛᱤᱨ ᱵᱟᱭ ᱧᱮᱞᱚᱜ ᱠᱟᱱᱟ ᱦᱟᱸᱜ ᱛᱟᱵᱚᱱ᱾ ᱟᱨ ᱦᱟᱸᱜ ᱛᱮᱦᱮᱧ ᱫᱚ ᱧᱮᱞ ᱧᱟᱢᱚᱜᱼᱟᱭ ᱥᱮ ᱵᱟᱭ ᱧᱮᱞ ᱧᱟᱢᱚᱜᱼᱟ, ᱢᱟᱱᱮ ᱥᱤᱛᱩᱝ ᱠᱚᱫᱚᱭ ᱮᱢᱟ ᱥᱮ ᱵᱟᱭ ᱮᱢᱟ ᱦᱟᱸᱜ ᱛᱟᱵᱚᱱ, ᱠᱳᱱᱳ ᱵᱟᱝ ᱵᱩᱡᱷᱟᱹᱜ ᱠᱟᱱᱟ ᱱᱤᱛᱚᱝ ᱫᱚ᱾ ᱟᱨ ᱥᱤᱛᱩᱝ ᱵᱟᱭ ᱥᱤᱛᱩᱝ ᱞᱮᱠᱷᱟᱱ ᱢᱟ ᱚᱱᱮ ᱚᱱᱠᱟ ᱨᱟᱵᱟᱝ ᱫᱚ ᱟᱨᱦᱚᱸ ᱡᱟᱹᱥᱛᱤ ᱧᱚᱜ ᱜᱮ ᱨᱟᱵᱟᱝᱟ ᱛᱟᱵᱚᱱ ᱦᱟᱸᱜ᱾ ᱟᱨ ᱱᱤᱭᱟᱹ ᱪᱟᱸᱫᱚ ᱫᱚ ᱦᱚᱸᱜᱼᱚ ᱱᱚᱝᱠᱟ ᱠᱟᱛᱮ ᱜᱮ ᱠᱟᱴᱟᱣ ᱵᱟᱲᱟ ᱠᱮᱜᱼᱟ ᱛᱟᱵᱚᱱ᱾ ᱢᱟᱱᱮ ᱨᱤᱢᱤᱞ, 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 ᱫᱟᱜ, ᱨᱤᱢᱤᱞ, ᱫᱟᱜ, ᱨᱤᱢᱤᱞ ᱠᱟᱛᱮ ᱜᱮ ᱠᱟᱴᱟᱣ ᱵᱟᱲᱟ ᱠᱟᱜᱼᱟ᱾ ᱟᱨ ᱱᱤᱛᱚᱝ ᱫᱷᱟᱹᱵᱤᱡ ᱦᱚᱸ ᱦᱟᱸᱜ ᱦᱚᱸᱜᱼᱚᱭ ᱱᱚᱝᱠᱟ ᱮᱠᱫᱚᱢ ᱨᱤᱢᱤᱞ ᱠᱟᱛᱮ ᱜᱮ ᱠᱟᱴᱟᱣᱮᱫᱼᱟ ᱛᱟᱵᱚᱱ᱾ ᱚᱱᱟᱛᱮ ᱨᱟᱵᱟᱝ ᱠᱚ ᱠᱟᱹᱴᱤᱡ ᱡᱟᱹᱥᱛᱤ ᱤᱫᱤᱜ ᱠᱟᱱᱟ᱾ ᱟᱨ ᱛᱮᱦᱮᱧ ᱫᱚ ᱦᱟᱸᱜ ᱪᱮᱫ ᱠᱚᱪᱚᱧ ᱠᱟᱹᱢᱤᱭᱮᱫᱼᱟ ᱛᱟᱵᱚᱱ, ᱵᱟᱹᱧ ᱞᱟᱹᱭ ᱫᱟᱲᱮᱭᱟᱜ ᱠᱟᱱᱟ᱾ ᱛᱚ ᱚᱱᱟ ᱠᱚ ᱧᱮᱞ ᱞᱟᱹᱜᱤᱫ ᱛᱮ ᱦᱟᱸᱜ ᱛᱟᱵᱚᱱ ᱵᱷᱤᱰᱤᱭᱳ ᱨᱮ ᱠᱚᱱᱴᱤᱱᱤᱭᱩ ᱜᱮ ᱛᱟᱦᱮᱱ ᱛᱟᱵᱚᱱ ᱯᱮ ᱥᱟᱱᱟᱢ ᱠᱚ᱾ ᱴᱷᱤᱠ ᱜᱮᱭᱟ ᱦᱟᱸᱜ ᱛᱟᱦᱚᱞᱮ᱾ ᱱᱤᱛᱚᱜ ᱴᱟᱭᱤᱢ ᱦᱩᱭᱮᱱ ᱛᱟᱵᱚᱱᱟ ᱥᱮᱛᱟᱜ ᱢᱚᱴᱟᱢᱩᱴᱤ 8:30ᱴᱟ ᱜᱟᱱ ᱵᱟᱡᱟᱣᱮᱱ ᱜᱮᱭᱟ᱾ ᱟᱨ ᱱᱚᱜᱼᱚᱭ ᱱᱚᱝᱠᱟ ᱛᱟᱵᱚᱱ ᱤᱧ ᱫᱚ ᱦᱮᱡ ᱥᱮᱴᱮᱨ ᱟᱠᱟᱱ ᱛᱟᱵᱚᱱᱟᱹᱧ ᱟᱵᱚᱣᱟᱜ ᱱᱚᱣᱟ ᱦᱩᱰᱤᱧ ᱢᱟᱪᱷᱟ ᱠᱚᱪᱟ ᱵᱟᱲᱜᱮ ᱜᱮ ᱛᱟᱵᱚᱱ᱾ ᱟᱫᱚ ᱱᱚᱰᱮ ᱫᱚᱧ ᱦᱮᱡ ᱟᱠᱟᱱᱟ ᱱᱚᱣᱟ ᱞᱟᱹᱜᱤᱫ ᱜᱮ ᱛᱟᱵᱚᱱ, ᱢᱤᱫᱴᱟᱝ ᱦᱟᱸᱜ ᱦᱩᱰᱤᱧ ᱢᱟᱪᱷᱟ ᱧᱚᱜ ᱤᱧ ᱠᱟᱹᱢᱤ ᱧᱚᱜᱟ ᱛᱟᱵᱚᱱ᱾ ᱟᱨ ᱠᱟᱹᱢᱤ ᱫᱚ ᱱᱟᱦᱟᱜ ᱦᱩᱭᱩᱜ ᱠᱟᱱᱟ, ᱫᱮᱞᱟ ᱵᱚᱱ ᱦᱟᱸᱜ ᱤᱧ ᱩᱫᱩᱜ ᱟᱯᱮ ᱠᱟᱱ ᱛᱟᱵᱚᱱᱟ᱾ ᱠᱟᱹᱢᱤ ᱫᱚ ᱪᱮᱫ ᱠᱟᱱᱟ ᱦᱟᱸᱜ, ᱚᱱᱟ ᱫᱚᱧ ᱩᱫᱩᱜ ᱟᱯᱮ ᱠᱟᱱᱟ, ᱫᱮᱞᱟ ᱵᱚᱱ ᱦᱟᱸᱜ᱾ ᱠᱟᱹᱢᱤ ᱫᱚ ᱠᱟᱱᱟ ᱛᱟᱵᱚᱱ ᱦᱟᱸᱜ, ᱦᱚᱸᱜᱼᱚᱭ ᱱᱚᱰᱮ ᱡᱟᱦᱟᱸ ᱢᱩᱪᱟᱹᱫ ᱠᱷᱩᱱᱴᱤ ᱢᱮᱱᱟᱜᱼᱟ ᱛᱟᱵᱚᱱ, ᱢᱩᱪᱟᱹᱫ ᱠᱷᱩᱱᱴᱤ ᱯᱚᱨᱮ ᱱᱚᱣᱟ ᱟᱲᱮ ᱢᱚᱴᱟᱢᱩᱴᱤ ᱯᱮᱭᱟ ᱜᱟᱱ ᱠᱷᱩᱱᱴᱤᱧ ᱵᱤᱫᱟ ᱛᱟᱵᱚᱱ, ᱵᱮᱥᱤ ᱫᱚ ᱵᱟᱹᱧ ᱵᱤᱫᱟ᱾ ᱵᱟᱥ, ᱚᱱᱟᱜᱮ ᱠᱟᱹᱢᱤ ᱫᱚ ᱛᱟᱵᱚᱱ᱾ ᱴᱷᱤᱠ ᱜᱮᱭᱟ, ᱵᱤᱫ ᱠᱟᱜ ᱞᱟᱹᱜᱤᱫ ᱛᱟᱦᱚᱞᱮ, ᱫᱮᱞᱟ ᱵᱚᱱ᱾ ᱛᱚ ᱞᱟ ᱠᱚᱫᱚ ᱦᱟᱸᱜ ᱤᱧ ᱥᱟᱹᱛ ᱵᱟᱲᱟ ᱠᱮᱫ ᱛᱟᱵᱚᱱᱟ᱾ ᱱᱚᱜᱼᱚᱭ ᱱᱚᱝᱠᱟ ᱱᱚᱸᱰᱮ ᱢᱤᱫᱴᱟᱝ, ᱵᱟᱨᱭᱟ, ᱯᱮᱭᱟ ᱜᱟᱰᱞᱟᱜ ᱤᱧ ᱞᱟ ᱠᱟᱫᱟ ᱛᱟᱵᱚᱱ᱾ ᱟᱨ ᱱᱤᱛᱚᱜ ᱫᱚ ᱠᱷᱩᱱᱴᱤ ᱠᱚ ᱮᱠᱮᱵᱟᱨᱮᱧ ᱵᱤᱫ ᱩᱛᱟᱹᱨ ᱠᱟᱜᱼᱟ ᱛᱟᱵᱚᱱ᱾ ᱚᱱᱮ ᱚᱱᱠᱟ ᱧᱮᱞ ᱠᱮᱫ ᱜᱮᱭᱟ ᱯᱮ ᱛᱟᱵᱚᱱ, ᱠᱷᱩᱱᱴᱤ ᱠᱚᱫᱚ ᱵᱤᱫ ᱥᱟᱹᱛ ᱵᱟᱲᱟ ᱦᱩᱭᱱᱟ ᱛᱟᱵᱚᱱ᱾ ᱟᱨ ᱚᱱᱮ ᱯᱮᱭᱟ ᱠᱷᱩᱱᱴᱤᱧ ᱵᱤᱫ ᱠᱮᱫᱟ ᱛᱟᱵᱚᱱ᱾ ᱱᱚᱜᱼᱚᱭ ᱱᱚᱰᱮ ᱢᱤᱫᱴᱟᱝ, ᱟᱨ ᱱᱚᱜᱼᱚᱭ ᱵᱟᱨᱭᱟ, ᱟᱨ ᱱᱚᱣᱟᱴᱟᱜ ᱠᱷᱩᱱᱴᱤ, ᱯᱮᱭᱟ᱾ ᱯᱮᱭᱟ ᱠᱷᱩᱱᱴᱤ ᱵᱤᱫ ᱦᱩᱭᱱᱟ ᱛᱟᱵᱚᱱ ᱱᱤᱛᱚᱝ ᱫᱚ᱾ ᱟᱨ ᱠᱷᱩᱱᱴᱤ ᱵᱤᱫ ᱠᱟᱹᱢᱤ ᱠᱚᱫᱚ ᱛᱮᱦᱮᱧ ᱞᱮᱠᱟ ᱫᱚ ᱪᱟᱵᱟ ᱟᱠᱟᱱᱟ ᱛᱟᱵᱚᱱ᱾ ᱛᱚ ᱱᱤᱛᱚᱜ ᱫᱚ ᱴᱟᱭᱤᱢ ᱠᱚᱦᱚᱸ ᱵᱟᱹᱲᱛᱤ ᱤᱫᱤᱜ ᱠᱟᱱᱟ, ᱟᱨ ᱵᱮᱨ ᱦᱚᱸ ᱛᱟᱵᱚᱱ ᱦᱟᱱᱛᱮ ᱜᱮ ᱪᱟᱞᱟᱣ ᱤᱫᱤᱜ ᱠᱟᱱᱟ᱾ ᱛᱚ ᱨᱮᱭᱟᱲ ᱵᱟᱲᱟᱜ ᱦᱩᱭᱩᱜᱼᱟ, ᱟᱨ ᱨᱮᱭᱟᱲ ᱥᱟᱹᱛ ᱵᱟᱲᱟ ᱠᱟᱛᱮ ᱦᱟᱸᱜ ᱥᱟᱯᱲᱟᱣ ᱵᱟᱲᱟ ᱠᱟᱛᱮ ᱰᱤᱭᱩᱴᱤ ᱢᱤᱭᱩᱴᱤ ᱠᱚ ᱡᱚᱭᱮᱱ ᱦᱩᱭᱩᱜᱼᱟ ᱛᱟᱵᱚᱱ᱾ ᱴᱷᱤᱠ ᱜᱮᱭᱟ ᱦᱟᱸᱜ ᱛᱟᱦᱚᱞᱮ᱾ ᱛᱮᱦᱮᱧ ᱫᱚ ᱦᱟᱸᱜ ᱛᱟᱵᱚ ᱦᱚᱸᱜᱼᱚ ᱱᱚᱝᱠᱟ ᱰᱩᱸᱨᱩᱜ ᱰᱩᱸᱨᱩᱜ ᱨᱮᱜᱮ ᱨᱮᱭᱟᱲᱚᱜ ᱦᱩᱭᱩᱜᱼᱟ, ᱛᱤᱱᱟᱹᱜ ᱜᱟᱱ ᱪᱚ ᱨᱟᱵᱟᱝᱟ ᱦᱟᱸᱜ᱾ ᱟᱨ ᱨᱮᱭᱟᱲ ᱫᱚ ᱚᱱᱮ ᱚᱱᱟ ᱩᱢᱩᱞ ᱚᱲᱟᱜ ᱨᱮᱜᱮᱧ ᱨᱮᱭᱟᱲᱚᱜᱼᱟ ᱛᱟᱵᱚᱱ᱾ ᱴᱷᱤᱠ ᱜᱮᱭᱟ, ᱨᱮᱭᱟᱲ ᱥᱟᱹᱛ ᱵᱟᱲᱟ ᱞᱮᱱ ᱜᱤᱧ ᱛᱟᱦᱚᱞᱮ᱾ ᱛᱚ ᱱᱚᱜᱼᱚᱭ ᱱᱚᱝᱠᱟ ᱛᱟᱵᱚᱱ ᱱᱤᱛᱚᱝ ᱴᱟᱭᱤᱢ ᱠᱚ ᱦᱩᱭᱮᱱ ᱛᱟᱵᱚᱱᱟ ᱢᱚᱴᱟᱢᱩᱴᱤ 9:45 ᱞᱮᱠᱟ ᱵᱟᱡᱟᱣᱮᱱ ᱜᱮᱭᱟ᱾ ᱟᱨ ᱦᱚᱸᱜᱼᱚᱭ ᱱᱚᱝᱠᱟ ᱤᱧ ᱫᱚ ᱨᱮᱭᱟᱲ ᱠᱟᱛᱮ ᱤᱧ ᱥᱟᱹᱛ ᱩᱛᱟᱹᱨ ᱟᱠᱟᱱᱟ ᱛᱟᱵᱚᱱ᱾ ᱟᱨ ᱨᱟᱵᱟᱝ ᱫᱚ ᱰᱷᱮᱨ ᱧᱚᱜ ᱜᱮ ᱨᱟᱵᱟᱝ ᱠᱤᱫᱤᱧᱟ ᱛᱟᱵᱚᱱ᱾ ᱥᱤᱛᱩᱝ ᱦᱚᱸᱛᱚ ᱚᱱᱮ ᱚᱱᱠᱟ ᱵᱟᱭ ᱥᱤᱛᱩᱝ ᱮᱜᱼᱟ ᱛᱟᱵᱚᱱ, ᱨᱤᱢᱤᱞ ᱛᱮ ᱵᱮᱨ ᱠᱚᱭ ᱰᱷᱟᱯᱚᱜ ᱪᱟᱵᱟ ᱩᱛᱟᱹᱨ ᱟᱠᱟᱱᱟ ᱛᱟᱵᱚᱱ᱾ ᱚᱱᱟᱛᱮ ᱥᱤᱛᱩᱝ ᱞᱮᱠᱷᱟᱱᱮ ᱦᱚᱱᱟᱝ ᱤᱧ ᱡᱮᱰᱮᱨ ᱠᱚᱜᱼᱟ ᱵᱟᱦᱨᱮ ᱥᱮᱫ ᱨᱮ, ᱛᱚ ᱚᱱᱟ ᱦᱚᱸᱛᱚ ᱵᱟᱹᱧ ᱫᱟᱲᱮᱭᱟᱜ ᱠᱟᱱᱟ᱾ ᱟᱫᱚ ᱚᱱᱠᱟ ᱜᱮ ᱠᱚᱥᱴᱚ ᱥᱟᱦᱟᱣ ᱵᱟᱲᱟ ᱠᱟᱛᱮ ᱛᱟᱦᱮᱱ ᱦᱩᱭᱩᱜᱼᱟ ᱛᱮᱦᱮᱧ ᱫᱚ ᱦᱟᱸᱜ ᱛᱟᱵᱚᱱ᱾ ᱟᱨ ᱱᱤᱛᱚᱜ ᱦᱟᱸᱜ ᱛᱟᱦᱚᱞᱮ ᱛᱟᱵᱚᱱ ᱥᱟᱯᱲᱟᱣ ᱵᱟᱲᱟ ᱠᱟᱛᱮ ᱦᱟᱸᱜ ᱚᱱᱟ ᱰᱤᱭᱩᱴᱤ ᱡᱟᱭᱜᱟ ᱥᱮᱫ ᱜᱤᱧ ᱪᱟᱞᱟᱜᱼᱟ ᱵᱟᱹᱭ ᱵᱟᱹᱭ ᱛᱮ᱾ ᱟᱨ ᱱᱟᱥᱛᱟ ᱠᱚᱫᱚ ᱦᱟᱸᱜ ᱛᱮᱦᱮᱧ ᱫᱚ ᱵᱟᱹᱧ ᱡᱚᱢᱮᱜᱼᱟ ᱛᱟᱵᱚᱱ, ᱢᱟᱱᱮ ᱚᱱᱠᱟ ᱱᱟᱥᱛᱟ ᱞᱮᱠᱟ ᱥᱮ ᱵᱟᱥᱠᱮᱭᱟᱜ ᱞᱮᱠᱟ ᱛᱮᱦᱮᱧ ᱫᱚ ᱪᱮᱫ ᱦᱚᱸ ᱵᱟᱹᱧ ᱵᱮᱱᱟᱣ ᱫᱟᱲᱮ ᱠᱟᱫᱟ ᱛᱟᱵᱚᱱ᱾ ᱛᱚ ᱧᱮᱞ ᱦᱩᱭᱩᱜᱼᱟ ᱦᱟᱸᱜ ᱚᱱᱟ ᱰᱤᱭᱩᱴᱤ ᱯᱞᱮᱥ ᱥᱮᱱ ᱜᱮ ᱥᱮᱱ ᱵᱟᱲᱟ ᱠᱟᱛᱮ ᱡᱟᱦᱟᱱᱟᱜ ᱡᱩᱫᱤ ᱚᱱᱠᱟ ᱡᱚᱢ ᱡᱤᱱᱤᱥᱤᱧ ᱧᱟᱢᱟ, ᱮᱱᱠᱷᱟᱱ ᱚᱱᱟ ᱠᱚᱜᱮᱧ ᱡᱚᱢ ᱵᱟᱲᱟ ᱠᱟᱛᱮ ᱤᱧ ᱛᱟᱦᱮᱱᱟ ᱛᱟᱵᱚᱱ ᱱᱤᱛᱚᱝ ᱫᱚ᱾ ᱟᱨ ᱫᱷᱤᱱᱟᱹᱝ ᱢᱟᱸᱡᱟᱱ ᱵᱮᱞᱟ ᱥᱮᱱ ᱧᱮᱞ ᱦᱩᱭᱩᱜᱼᱟ ᱛᱟᱵᱚᱱ᱾ ᱢᱟᱸᱡᱟᱱ ᱵᱮᱞᱟ ᱦᱚᱸ ᱚᱠᱟᱨᱤᱧ ᱢᱟᱸᱡᱟᱱᱚᱜ ᱠᱟᱱᱟ ᱦᱟᱸᱜ, ᱱᱤᱛᱚᱝ ᱫᱚ ᱵᱟᱹᱧ ᱞᱟᱹᱭ ᱫᱟᱲᱮᱭᱟᱜ ᱠᱟᱱᱟ ᱛᱟᱵᱚᱱ᱾ ᱚᱱᱟ ᱦᱚᱸ ᱦᱟᱸᱜ ᱫᱷᱤᱱᱟᱹᱝ ᱵᱮᱞᱟ ᱜᱮ ᱦᱟᱸᱜ ᱧᱮᱞ ᱦᱩᱭᱩᱜᱼᱟ᱾ ᱴᱷᱤᱠ ᱜᱮᱭᱟ, ᱛᱟᱦᱚᱞᱮ ᱱᱤᱛᱚᱜ ᱫᱚ ᱤᱱᱠᱟᱹ ᱜᱮ ᱛᱟᱵᱚᱱ᱾ ᱱᱤᱛᱚᱜ ᱴᱟᱭᱤᱢ ᱠᱚ ᱦᱩᱭᱮᱱ ᱛᱟᱵᱚᱱᱟ ᱛᱤᱠᱤᱱ ᱢᱚᱴᱟᱢᱩᱴᱤ 1ᱴᱟ ᱜᱟᱱ ᱵᱟᱡᱟᱣ ᱮᱱᱟ ᱛᱟᱵᱚᱱ᱾ ᱟᱨ ᱦᱚᱸᱜᱼᱚᱭ ᱱᱚᱝᱠᱟ ᱦᱟᱸᱜ ᱛᱟᱵᱚᱱ ᱤᱧ ᱫᱚ ᱮᱠᱫᱚᱢᱤᱧ ᱨᱩᱣᱟᱹᱲ ᱦᱮᱡ ᱩᱛᱟᱹᱨ ᱟᱠᱟᱱᱟ ᱛᱟᱵᱚᱱ ᱨᱩᱢ, ᱢᱟᱱᱮ ᱰᱤᱭᱩᱴᱤ ᱡᱟᱭᱜᱟ ᱠᱷᱚᱱᱤᱧ ᱨᱩᱣᱟᱹᱲ ᱦᱮᱡ ᱩᱛᱟᱹᱨ ᱟᱠᱟᱱᱟ ᱛᱟᱵᱚᱱ ᱨᱩᱢ ᱛᱮ᱾ ᱢᱟᱸᱡᱟᱱ ᱫᱟᱠᱟ ᱡᱚᱢ ᱵᱟᱠᱷᱨᱟᱧ ᱦᱮᱡ ᱟᱠᱟᱱᱟ ᱛᱟᱵᱚᱱ᱾ ᱟᱨ ᱢᱟᱸᱡᱟᱱ ᱫᱟᱠᱟ ᱠᱚᱦᱚᱸ ᱮᱠᱫᱚᱢ ᱤᱥᱤᱱ ᱠᱟᱛᱮ ᱥᱟᱹᱛ ᱩᱛᱟᱹᱨ ᱟᱠᱟᱱᱟ᱾ ᱟᱨ ᱛᱮᱦᱮᱧ ᱫᱚ ᱢᱟᱸᱡᱟᱱ ᱵᱟᱠᱷᱨᱟ ᱟᱭᱴᱮᱢ ᱠᱚ ᱦᱩᱭ ᱟᱠᱟᱱᱟ ᱛᱟᱵᱚᱱ, ᱦᱚᱸᱜᱼᱚᱭ ᱠᱚ ᱦᱟᱸᱜ ᱩᱫᱩᱜ ᱟᱯᱮ ᱠᱟᱹᱱᱟᱹᱧ ᱛᱟᱵᱚᱱ᱾ ᱦᱚᱸᱜᱼᱚᱭ ᱧᱮᱞ ᱯᱮ ᱛᱟᱵᱚᱱ ᱫᱟᱠᱟ, ᱟᱨ ᱫᱟᱠᱟ ᱫᱷᱟᱨᱮ ᱨᱮᱜᱮ ᱢᱮᱱᱟᱜᱼᱟ ᱛᱟᱵᱚᱱ ᱟᱹᱞᱩ, ᱵᱮᱸᱜᱟᱲ, ᱠᱚᱯᱤ ᱢᱮᱥᱟ ᱥᱚᱵᱽᱡᱤ ᱢᱮᱱᱟᱜᱼᱟ, ᱟᱨ ᱚᱱᱟ ᱵᱮᱸᱜᱟᱲ ᱵᱷᱟᱹᱡᱤ ᱢᱤᱫᱴᱟᱝ, ᱥᱟᱶᱛᱮ ᱵᱟᱨᱭᱟ ᱵᱮᱨᱮᱞ ᱢᱟᱹᱨᱤᱪ᱾ ᱵᱮᱨᱮᱞ ᱢᱟᱹᱨᱤᱪ ᱫᱚ ᱨᱟᱵᱟᱝ ᱫᱤᱱ ᱠᱟᱱᱛᱮ ᱠᱟᱹᱴᱤᱡ ᱡᱟᱹᱥᱛᱤ ᱡᱟᱹᱥᱛᱤ ᱜᱤᱧ ᱡᱚᱢ ᱮᱫᱟ ᱛᱟᱵᱚᱱ᱾ ᱟᱨ ᱱᱩᱭ ᱱᱚᱰᱮ ᱢᱤᱫᱴᱟᱝ ᱢᱮᱱᱟᱜ ᱠᱟᱫᱮᱭᱟ ᱦᱟᱹᱠᱩ ᱯᱤᱥ, ᱮᱠᱫᱚᱢ ᱠᱟᱹᱴᱤᱡ ᱥᱟᱺᱦᱤᱡ ᱢᱮᱱᱟᱭᱟ, ᱩᱱᱤ ᱫᱚ ᱵᱟᱭ ᱩᱨᱩᱢ ᱩᱛᱟᱹᱨᱚᱜ ᱠᱟᱱᱟ, ᱢᱚᱥᱞᱟ ᱨᱮ ᱩᱠᱩ ᱩᱛᱟᱹᱨ ᱟᱠᱟᱱᱟᱭ ᱛᱟᱵᱚᱱ᱾ ᱟᱨ ᱵᱟᱹᱴᱤ ᱦᱚᱯᱚᱱ ᱨᱮ ᱫᱟᱞ ᱢᱮᱱᱟᱜ ᱟᱠᱟᱫ ᱛᱟᱵᱚᱱᱟ, ᱫᱟᱞ ᱨᱮᱱᱟᱜ ᱠᱳᱣᱟᱞᱤᱴᱤ ᱫᱚ ᱮᱠᱫᱚᱢ ᱞᱳ ᱜᱮᱭᱟ ᱛᱮᱦᱮᱧ ᱫᱚ᱾ ᱛᱚ ᱟᱭᱴᱮᱢ ᱠᱚᱫᱚ ᱦᱟᱸᱜ ᱚᱱᱮ ᱚᱱᱠᱟ ᱛᱟᱵᱚᱱ᱾ ᱟᱨ ᱢᱟᱸᱡᱟᱱ ᱠᱚᱧ ᱡᱚᱢ ᱵᱟᱲᱟ ᱞᱮᱠᱷᱟᱱ ᱦᱟᱸᱜ ᱟᱨᱦᱚᱸᱧ ᱨᱩᱣᱟᱹᱲ ᱥᱮᱱᱚᱜᱼᱟ ᱛᱟᱵᱚᱱ, ᱡᱟᱦᱟᱸ ᱨᱤᱧ ᱰᱤᱭᱩᱴᱤᱭᱮᱫᱟ ᱦᱟᱸᱜ ᱛᱟᱵᱚᱱ, ᱚᱱᱟ ᱰᱤᱭᱩᱴᱤ ᱯᱞᱮᱥ ᱜᱮ᱾ ᱛᱚ ᱴᱷᱤᱠ ᱜᱮᱭᱟ ᱦᱟᱸᱜ, ᱡᱚᱢ ᱠᱟᱜ ᱞᱮᱜᱤᱧ ᱛᱚᱵᱮ ᱢᱟᱸᱡᱟᱱ ᱫᱟᱠᱟ ᱠᱚᱫᱚ᱾ ᱱᱤᱛᱚᱜ ᱴᱟᱭᱤᱢ ᱠᱚ ᱦᱩᱭᱮᱱ ᱛᱟᱵᱚᱱᱟ ᱧᱤᱫᱟᱹ ᱢᱚᱴᱟᱢᱩᱴᱤ 8:30ᱴᱟ ᱜᱟᱱ ᱫᱚ ᱡᱟᱹᱱᱤᱡ ᱵᱟᱡᱟᱣᱮᱱ ᱜᱮᱭᱟ ᱛᱟᱵᱚᱱ᱾ ᱟᱨ ᱤᱧ ᱫᱚ ᱦᱟᱸᱜ ᱛᱟᱵᱚᱱ ᱰᱤᱭᱩᱴᱤ ᱠᱚ ᱡᱚᱛᱚ ᱠᱚᱢᱯᱞᱤᱴ ᱵᱟᱲᱟ ᱠᱟᱛᱮ ᱱᱚᱜᱼᱚᱭ ᱱᱤᱛᱚᱜ ᱜᱮ ᱨᱩᱢ ᱛᱤᱧ ᱨᱩᱣᱟᱹᱲ ᱦᱮᱡ ᱟᱠᱟᱱ ᱛᱟᱵᱚᱱᱟ᱾ ᱛᱚ ᱛᱮᱦᱮᱧᱟᱜ ᱫᱤᱱ ᱫᱚ ᱱᱚᱜᱼᱚᱭ ᱱᱚᱝᱠᱟ ᱠᱟᱛᱮ ᱜᱮ ᱠᱟᱴᱟᱣ ᱵᱟᱲᱟᱭᱮᱱᱟ ᱛᱟᱵᱚᱱ᱾ ᱟᱨ ᱵᱷᱤᱰᱤᱭᱳ ᱠᱚᱦᱚᱸ ᱱᱤᱱ ᱩᱰᱤᱡ ᱜᱮ ᱛᱟᱦᱮᱸ ᱠᱟᱱ ᱛᱟᱵᱚᱱᱟ᱾ ᱛᱚ ᱵᱷᱤᱰᱤᱭᱳ ᱠᱚ ᱧᱮᱞ ᱛᱟᱵᱚᱱ ᱯᱮ, ᱧᱮᱞ ᱠᱟᱛᱮ ᱞᱟᱭᱤᱠ ᱛᱟᱵᱚᱱ ᱯᱮ ᱟᱨ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱟᱨ ᱡᱟᱦᱟᱸᱭ ᱡᱟᱦᱟᱸᱭ ᱠᱚᱜᱮ ᱱᱚᱣᱟ ᱪᱮᱱᱮᱞ ᱨᱮ ᱱᱟᱣᱟ ᱯᱮ ᱦᱤᱡᱩᱜ ᱠᱟᱱ ᱛᱟᱵᱚᱱᱟ, ᱩᱱᱠᱩ ᱠᱚᱫᱚ ᱪᱮᱱᱮᱞ ᱛᱮᱦᱚᱸ ᱥᱟᱵᱥᱠᱨᱟᱭᱤᱵ ᱩᱛᱟᱹᱨ ᱠᱟᱛᱟᱵᱚᱱ ᱯᱮ᱾ ᱟᱨ ᱤᱧ ᱯᱟᱦᱴᱟ ᱥᱮᱫ ᱠᱷᱚᱱᱟᱜ ᱥᱟᱱᱟᱢ ᱠᱚ ᱞᱟᱹᱜᱤᱫ ᱥᱟᱹᱜᱩᱱ ᱧᱤᱫᱟᱹ ᱨᱮᱱᱟᱜ ᱢᱩᱪᱟᱹᱫ ᱡᱚᱦᱟᱨ ᱪᱟᱞ ᱠᱟᱛᱮ ᱛᱮᱦᱮᱧᱟᱜ ᱵᱷᱤᱰᱤᱭᱳ ᱫᱚ ᱦᱟᱸᱜ ᱱᱚᱰᱮ ᱜᱤᱧ ᱪᱟᱵᱟᱭᱮᱫ ᱛᱟᱵᱚᱱᱟ᱾ ᱟᱨᱦᱚᱸ ᱟᱹᱰᱤ ᱩᱥᱟᱹᱨᱟ ᱜᱤᱧ ᱦᱤᱡᱩᱜ ᱠᱟᱱ ᱛᱟᱵᱚᱱᱟ ᱦᱟᱸᱜ ᱱᱮᱠᱥᱴ ᱵᱷᱤᱰᱤᱭᱳ ᱟᱹᱜᱩ ᱠᱟᱛᱮ᱾